ᱳᱢ ᱥᱟᱱᱛᱤ᱾ 1/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱵᱤᱱᱛᱤ ᱢᱩᱨᱟᱹᱞᱤ᱾ ᱫᱩᱞᱟᱹᱲ ᱵᱮᱴᱟ, ᱡᱳᱜᱮᱥᱥᱚᱨ ᱵᱟᱵᱟᱭ ᱦᱮᱡ ᱟᱠᱟᱱᱟ ᱟᱯᱮ ᱠᱚ ᱨᱟᱡᱽ ᱥᱮᱞᱮᱫ ᱥᱮᱪᱮᱫ ᱚᱪᱚ᱾ ᱡᱳᱜᱮᱥᱥᱚᱨ ᱵᱟᱵᱟᱭ ᱦᱮᱡ ᱟᱠᱟᱱᱟ ᱟᱯᱮ ᱠᱚ ᱨᱟᱡᱽ ᱥᱮᱞᱮᱫ ᱥᱮᱪᱮᱫ ᱚᱪᱚ᱾ ᱱᱚᱣᱟ ᱥᱮᱞᱮᱫ ᱛᱮᱜᱮ ᱟᱯᱮ ᱫᱚ ᱵᱟᱹᱲᱤᱡᱟᱜ ᱠᱚ ᱠᱷᱚᱱ ᱡᱤᱛᱠᱟᱹᱨ ᱠᱟᱛᱮ ᱦᱟᱯᱮᱱ ᱫᱤᱱ ᱨᱮ ᱢᱚᱦᱟᱨᱟᱡᱟ ᱢᱚᱦᱟᱨᱟᱱᱤ ᱯᱮ ᱵᱮᱱᱟᱣᱜᱼᱟ᱾ ᱡᱳᱜᱮᱥᱥᱚᱨ ᱵᱟᱵᱟᱭ ᱦᱮᱡ ᱟᱠᱟᱱᱟ ᱟᱯᱮ ᱠᱚ ᱨᱟᱡᱽ ᱥᱮᱞᱮᱫ ᱥᱮᱪᱮᱫ ᱦᱚᱪᱚ᱾ ᱱᱚᱣᱟ ᱥᱮᱪᱮᱫ ᱛᱮᱜᱮ ᱟᱯᱮ ᱫᱚ ᱵᱟᱹᱲᱤᱡᱟᱜ ᱠᱚ ᱠᱷᱚᱱ ᱡᱤᱛᱠᱟᱹᱨ ᱠᱟᱛᱮ ᱦᱟᱯᱮᱱ ᱫᱤᱱ ᱨᱮ ᱢᱚᱦᱟᱨᱟᱡᱟ ᱢᱚᱦᱟᱨᱟᱱᱤ ᱯᱮ ᱵᱮᱱᱟᱣᱜᱼᱟ᱾ ᱠᱩᱠᱞᱤ, ᱵᱟᱹᱲᱤᱡᱟᱜ ᱠᱚ ᱠᱷᱚᱱᱟᱜ ᱨᱩᱠᱷᱤᱭᱟᱹ ᱧᱟᱢ ᱞᱟᱹᱜᱤᱫ ᱚᱠᱟ ᱠᱤᱨᱤᱭᱟᱹ ᱩᱭᱦᱟᱹᱨ ᱨᱮ ᱫᱚᱦᱚᱭᱟᱢ? ᱵᱟᱹᱲᱤᱡᱟᱜ ᱠᱚ ᱠᱷᱚᱱᱟᱜ ᱨᱩᱠᱷᱤᱭᱟᱹ ᱧᱟᱢ ᱞᱟᱹᱜᱤᱫ ᱚᱠᱟ ᱠᱤᱨᱤᱭᱟᱹ ᱩᱭᱦᱟᱹᱨ ᱨᱮ ᱫᱚᱦᱚᱭᱟᱢ? ᱛᱮᱞᱟ, ᱟᱵᱚ ᱫᱚ ᱢᱤᱫ ᱠᱚᱞᱞᱟᱱ ᱟᱹᱱᱤᱡ ᱢᱟᱨᱟᱝ ᱵᱩᱨᱩ, ᱥᱤᱵ ᱟᱨ ᱚᱠᱚᱭ ᱦᱚᱸ ᱵᱟᱝ᱾ ᱟᱵᱚ ᱫᱚ ᱢᱤᱫ ᱠᱚᱞᱭᱟᱱ ᱟᱹᱱᱤᱡ ᱢᱟᱨᱟᱝ ᱵᱩᱨᱩ, ᱥᱤᱵ ᱟᱨ ᱚᱠᱚᱭ ᱦᱚᱸ ᱵᱟᱝ᱾ ᱢᱤᱫ ᱵᱟᱵᱟ ᱥᱟᱶᱜᱮ ᱥᱟᱹᱨᱤᱭᱟᱱᱟᱜ ᱡᱤᱣᱤ ᱥᱟᱹᱜᱟᱹᱭ ᱫᱩᱞᱟᱹᱲ ᱫᱚᱦᱚ ᱦᱩᱭᱩᱜᱼᱟ᱾ ᱢᱤᱫ ᱵᱟᱵᱟ ᱥᱟᱶᱜᱮ ᱥᱟᱹᱨᱤᱭᱟᱱᱟᱜ ᱡᱤᱣᱤ ᱥᱟᱹᱜᱟᱹᱭ ᱫᱩᱞᱟᱹᱲ ᱫᱚᱦᱚ ᱦᱩᱭᱩᱜᱼᱟ᱾ ᱱᱚᱣᱟ ᱠᱤᱨᱭᱟᱹ ᱜᱮ ᱩᱭᱦᱟᱹᱨ ᱨᱮ ᱛᱟᱦᱮᱸ ᱞᱮᱱᱠᱷᱟᱱ ᱵᱟᱹᱲᱤᱡᱟᱜ ᱠᱚᱜᱮ ᱵᱟᱝ ᱠᱟᱹᱢᱤᱜᱼᱟ᱾ ᱢᱤᱫ ᱵᱟᱵᱟ ᱥᱟᱶᱜᱮ ᱥᱟᱹᱨᱤᱭᱟᱱᱟᱜ ᱡᱤᱣᱤ ᱥᱟᱹᱜᱟᱹᱭ ᱫᱩᱞᱟᱹᱲ ᱫᱚᱦᱚ ᱦᱩᱭᱩᱜᱼᱟ᱾ ᱱᱚᱣᱟ ᱠᱤᱨᱭᱟᱹ ᱜᱮ ᱩᱭᱦᱟᱹᱨ ᱨᱮ ᱛᱟᱦᱮᱸ ᱞᱮᱱᱠᱷᱟᱱ ᱵᱟᱹᱲᱤᱡᱟᱜ ᱠᱚᱜᱮ ᱵᱟᱝ ᱠᱟᱹᱢᱤᱜᱼᱟ᱾ ᱢᱟᱭᱟ ᱫᱚ ᱦᱚᱲᱢᱚ ᱜᱚᱨᱚᱵ ᱨᱮ ᱟᱹᱜᱩ ᱠᱟᱛᱮ ᱩᱞᱴᱟᱹ ᱠᱟᱹᱢᱤ ᱠᱚᱨᱟᱣ ᱚᱪᱚ ᱢᱮᱭᱟᱭ᱾ ᱢᱟᱭᱟ ᱜᱮ ᱦᱚᱲᱢᱚ ᱜᱚᱨᱚᱵ ᱨᱮ ᱟᱹᱜᱩ ᱠᱟᱛᱮ ᱩᱞᱴᱟᱹ ᱠᱟᱹᱢᱤ ᱠᱟᱹᱢᱤ ᱦᱚᱪᱚ ᱢᱮᱭᱟᱭ᱾ ᱵᱟᱵᱟ ᱠᱟᱱᱟᱭ ᱞᱤᱰᱟᱨ, ᱳᱥᱛᱟᱫ᱾ ᱵᱟᱵᱟ ᱠᱟᱱᱟᱭ ᱳᱥᱛᱟᱫ᱾ ᱩᱱᱤ ᱜᱮ ᱩᱭᱦᱟᱹᱨ ᱨᱮ ᱫᱚᱦᱚ ᱞᱮᱠᱷᱟᱱ ᱜᱮ ᱢᱟᱭᱟ ᱫᱚ ᱟᱢ ᱥᱮᱫ ᱜᱮ ᱵᱟᱭ ᱦᱤᱡᱩᱜᱼᱟ ᱟᱨ ᱡᱤᱛᱠᱟᱹᱨᱮᱢ ᱧᱟᱢᱟ᱾ ᱵᱟᱵᱟ ᱫᱚ ᱠᱟᱱᱟᱭ ᱳᱥᱛᱟᱫ᱾ ᱵᱟᱵᱟ ᱚᱠᱚᱭ ᱠᱟᱱᱟᱭ? ᱵᱟᱵᱟ ᱠᱟᱱᱟᱭ ᱳᱥᱛᱟᱫ᱾ ᱩᱱᱤ ᱜᱮ ᱩᱭᱦᱟᱹᱨ ᱨᱮ ᱫᱚᱦᱚ ᱞᱮᱠᱷᱟᱱ ᱢᱟᱭᱟ ᱫᱚ ᱟᱢ ᱥᱮᱫ ᱜᱮ ᱵᱟᱭ ᱦᱤᱡᱩᱜᱼᱟ, ᱡᱤᱛᱠᱟᱹᱨᱮᱢ ᱧᱟᱢᱟ᱾ ᱫᱚᱥᱟᱨ ᱠᱩᱠᱞᱤ, ᱱᱤᱡᱮ ᱨᱮᱱ ᱜᱤᱫᱟᱹᱨ ᱴᱷᱮᱱ ᱵᱟᱵᱟ ᱫᱚ ᱪᱮᱫ ᱮ ᱟᱸᱥᱚᱜ ᱠᱟᱱᱟ? ᱱᱤᱡᱮ ᱨᱮᱱ ᱜᱤᱫᱟᱹᱨ ᱴᱷᱮᱱ ᱵᱟᱵᱟ ᱫᱚ ᱪᱮᱫ ᱮ ᱟᱸᱥᱚᱜ ᱠᱟᱱᱟ? ᱛᱮᱞᱟ, ᱡᱮᱞᱮᱠ ᱞᱳᱠᱤᱠ ᱵᱟᱵᱟᱭ ᱠᱷᱚᱡᱚᱜᱼᱟ ᱡᱮ ᱤᱧ ᱫᱚ ᱤᱧ ᱠᱷᱚᱱᱟᱜ ᱤᱧ ᱨᱮᱱ ᱜᱤᱫᱽᱨᱟᱹ ᱠᱚ ᱵᱮᱥᱤᱧ ᱥᱤᱠᱷᱱᱟᱹᱛ ᱠᱚᱣᱟ, ᱚᱱᱠᱟ ᱜᱮ ᱫᱷᱟᱹᱨᱛᱤ ᱨᱤᱱᱤᱡ ᱵᱟᱵᱟ ᱦᱚᱸ, ᱫᱷᱟᱹᱨᱛᱤ ᱨᱤᱱᱤᱡ ᱵᱟᱵᱟ ᱦᱚᱸᱭ ᱞᱟᱹᱭᱮᱜᱼᱟ ᱡᱮ ᱤᱧ ᱦᱚᱸ ᱤᱧ ᱨᱮᱱ ᱜᱤᱫᱟᱹᱨ ᱠᱚ ᱥᱚᱨᱚᱜᱽ ᱨᱮᱱ ᱯᱚᱨᱤᱧ ᱵᱮᱱᱟᱣ ᱠᱚᱣᱟ᱾ ᱡᱮᱞᱮᱠᱟ ᱞᱳᱠᱤᱠ ᱵᱟᱵᱟᱭ ᱠᱷᱚᱡᱚᱜᱼᱟ ᱡᱮ ᱤᱧ ᱫᱚ ᱤᱧ ᱠᱷᱚᱱᱟᱜ ᱤᱧ ᱨᱮᱱ ᱜᱤᱫᱟᱹᱨ ᱠᱚ ᱵᱮᱥᱤ ᱧᱚᱜ ᱤᱧ ᱥᱤᱠᱷᱱᱟᱹᱛ ᱠᱚᱣᱟ, ᱚᱱᱠᱟ ᱜᱮ ᱡᱤᱣᱤ ᱟᱯᱟᱛ ᱫᱷᱟᱹᱨᱛᱤ ᱨᱤᱱᱤᱡ ᱵᱟᱵᱟ ᱦᱚᱸᱭ ᱞᱟᱹᱭᱟ ᱡᱮ ᱤᱧ ᱦᱚᱸ ᱤᱧ ᱨᱮᱱ ᱜᱤᱫᱽᱨᱟᱹ ᱠᱚ ᱥᱚᱨᱚᱜᱽ ᱨᱮᱱ ᱯᱚᱨᱤᱧ ᱵᱮᱱᱟᱣ ᱠᱚᱣᱟ᱾ ᱜᱤᱫᱽᱨᱟᱹ ᱠᱚ ᱡᱩᱫᱤ ᱤᱧᱟᱜ ᱥᱟᱹᱨᱤ ᱢᱚᱛ ᱛᱮᱠᱚ ᱛᱟᱲᱟᱢᱟ, ᱛᱟᱦᱚᱞᱮ ᱠᱷᱟᱱ ᱜᱮ ᱥᱚᱨᱮᱥ ᱠᱚ ᱵᱮᱱᱟᱣᱜᱼᱟ᱾ ᱜᱤᱫᱽᱨᱟᱹ ᱠᱚ ᱡᱩᱫᱤ ᱤᱧᱟᱜ ᱥᱟᱹᱨᱤ ᱢᱚᱛ ᱛᱮᱠᱚ ᱛᱟᱲᱟᱢᱟ, ᱛᱟᱦᱚᱞᱮ ᱠᱷᱟᱱ ᱜᱮ ᱥᱚᱨᱮᱥ ᱠᱚ ᱵᱮᱱᱟᱣ ᱩᱛᱟᱹᱨᱚᱜᱼᱟ᱾ ᱥᱮᱨᱮᱧ ᱢᱮᱱᱟᱜᱼᱟ, ᱵᱷᱟᱜᱽᱜᱚ ᱮᱵᱷᱮᱱ ᱠᱟᱛᱮᱧ ᱦᱮᱡ ᱟᱠᱟᱱᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱡᱟᱦᱟᱸ ᱞᱮᱠᱟᱱ ᱵᱷᱩᱛ ᱜᱮ ᱡᱮᱱᱚ ᱚᱱᱛᱚᱨ ᱨᱮ ᱟᱞᱚ ᱠᱚ ᱵᱚᱞᱚ ᱫᱟᱲᱮᱭᱟᱜ ᱢᱟ᱾ ᱟᱹᱰᱤ ᱥᱚᱱᱛᱚᱨ ᱨᱮ ᱛᱟᱦᱮᱱ ᱦᱩᱭᱩᱜᱼᱟ᱾ ᱡᱟᱦᱟᱸ ᱞᱮᱠᱟᱱ ᱵᱷᱩᱛ ᱜᱮ ᱡᱮᱱᱚ ᱚᱱᱛᱚᱨ ᱨᱮ ᱟᱞᱚ ᱠᱚ ᱵᱚᱞᱚ ᱫᱟᱲᱮᱭᱟᱜ ᱢᱟ, ᱟᱹᱰᱤ ᱥᱚᱱᱛᱚᱨ ᱨᱮ ᱛᱟᱦᱮᱱ ᱦᱩᱭᱩᱜᱼᱟ᱾ ᱛᱤᱥ ᱦᱚᱸ ᱢᱟᱭᱟᱦᱟᱜ ᱦᱚᱭ ᱵᱟᱹᱨᱰᱩ ᱨᱮ ᱟᱞᱚᱢ ᱜᱩᱨᱞᱟᱹᱜᱼᱟ᱾ ᱢᱟᱭᱟᱦᱟᱜ ᱦᱚᱭ ᱵᱟᱹᱨᱰᱩ ᱨᱮ ᱟᱞᱚᱢ ᱜᱩᱨᱞᱟᱹᱜᱼᱟ᱾ ᱵᱟᱹᱲᱤᱡ ᱯᱟᱹᱨᱠᱟᱹᱣ ᱠᱚᱫᱚ ᱟᱢ ᱴᱷᱮᱱ ᱠᱷᱚᱱ ᱚᱰᱚᱠ ᱜᱤᱰᱤ ᱠᱟᱜ ᱢᱮ᱾ ᱵᱟᱹᱲᱤᱡ ᱯᱟᱹᱨᱠᱟᱹᱣ ᱠᱚᱫᱚ ᱟᱢ ᱴᱷᱮᱱ ᱠᱷᱚᱱ ᱚᱰᱚᱠ ᱜᱤᱰᱤ ᱠᱟᱜ ᱢᱮ᱾ ᱫᱚᱥᱟᱨ, ᱩᱭᱦᱟᱹᱨ ᱨᱮᱱᱟᱜ ᱚᱞ ᱛᱚᱞ ᱫᱚᱦᱚᱭ ᱢᱮ᱾ ᱩᱭᱦᱟᱹᱨ ᱨᱮᱱᱟᱜ ᱚᱞ ᱛᱚᱞ ᱫᱚᱦᱚᱭ ᱢᱮ᱾ ᱯᱟᱹᱛᱭᱟᱹᱣ ᱟᱹᱱᱤᱡ ᱥᱮᱵᱟ ᱫᱤᱦᱨᱤ ᱵᱮᱱᱟᱣ ᱠᱟᱛᱮ ᱡᱤᱣᱤ ᱠᱚ ᱜᱮᱭᱟᱱ ᱤᱱᱡᱮᱠᱥᱚᱱ ᱮᱢᱟ ᱠᱚ ᱦᱩᱭᱩᱜᱼᱟ᱾ ᱯᱟᱹᱛᱭᱟᱹᱣ ᱟᱹᱱᱤᱡ ᱥᱮᱵᱟ ᱫᱤᱦᱨᱤ ᱵᱮᱱᱟᱣ ᱠᱟᱛᱮ ᱡᱤᱣᱤ ᱠᱚ ᱜᱮᱭᱟᱱ ᱤᱱᱡᱮᱠᱥᱚᱱ ᱮᱢᱟ ᱠᱚ ᱦᱩᱭᱩᱜᱼᱟ᱾ ᱛᱷᱩᱢ ᱢᱮᱱᱟᱜᱼᱟ, ᱡᱟᱦᱟᱱ ᱠᱟᱹᱢᱤ ᱜᱮ ᱠᱚᱨᱟᱣ ᱚᱠᱛᱚ ᱥᱚᱨᱮᱥ ᱦᱨᱤᱫᱚᱭ ᱢᱟᱹᱪᱤ ᱨᱮ ᱫᱩᱲᱩᱵ ᱟᱹᱱᱤᱡ ᱱᱤᱥᱪᱤᱱᱛᱚ ᱨᱟᱡᱽ ᱵᱷᱟᱹᱵᱤᱜ ᱢᱮ᱾ ᱡᱟᱦᱟᱱ ᱠᱟᱹᱢᱤ ᱜᱮ ᱠᱚᱨᱟᱣ ᱚᱠᱛᱚ ᱥᱚᱨᱮᱥ ᱦᱨᱤᱫᱚᱭ ᱢᱟᱹᱪᱤ ᱨᱮ ᱫᱩᱲᱩᱵ ᱟᱹᱱᱤᱡ ᱱᱤᱥᱪᱤᱱᱛᱚ ᱨᱟᱡᱽ ᱵᱷᱟᱹᱵᱤᱜ ᱢᱮ᱾ ᱡᱟᱦᱟᱸᱭ ᱠᱚ ᱥᱟᱨᱟ ᱜᱷᱟᱹᱲᱤ ᱵᱟᱵᱟ ᱫᱟᱫᱟ ᱛᱟᱹᱠᱤᱱᱟᱜ ᱦᱨᱤᱫᱚᱭ ᱢᱟᱹᱪᱤ ᱨᱮ ᱫᱩᱲᱩᱵ ᱮ ᱛᱟᱦᱮᱱᱟ, ᱩᱱᱤ ᱜᱮ ᱟᱹᱰᱤ ᱱᱤᱥᱪᱤᱱᱛᱚ ᱮ ᱛᱟᱦᱮᱱᱟ, ᱨᱟᱡᱽ ᱞᱮᱠᱟᱭ ᱛᱟᱦᱮᱱᱟ᱾ ᱡᱟᱦᱟᱸᱭ ᱠᱚ ᱥᱟᱨᱟ ᱜᱷᱟᱹᱲᱤ ᱵᱟᱵᱟ ᱫᱟᱫᱟ ᱛᱟᱹᱠᱤᱱᱟᱜ ᱦᱨᱤᱫᱚᱭ ᱢᱟᱹᱪᱤ ᱨᱮ ᱫᱩᱲᱩᱵ ᱮ ᱛᱟᱦᱮᱱᱟ, ᱩᱱᱤ ᱫᱚ ᱟᱹᱰᱤ ᱱᱤᱥᱪᱤᱱᱛ ᱮ ᱛᱟᱦᱮᱱᱟ, ᱨᱟᱡᱽ ᱞᱮᱠᱟᱭ ᱛᱟᱦᱮᱱᱟ᱾ ᱪᱮᱫᱟᱜ ᱥᱮ ᱢᱟᱹᱪᱤ ᱨᱮᱱᱟᱜ ᱜᱩᱱ ᱜᱮ ᱱᱚᱣᱟ ᱠᱟᱱᱟ᱾ ᱢᱟᱹᱪᱤ ᱨᱮᱱᱟᱜ ᱜᱩᱱ ᱜᱮ ᱱᱚᱣᱟ ᱠᱟᱱᱟ ᱡᱮ ᱱᱚᱣᱟ ᱢᱟᱹᱪᱤ ᱨᱮ ᱚᱠᱚᱭ ᱜᱮ ᱫᱩᱲᱩᱵ ᱟᱭ, ᱩᱱᱤ ᱜᱮ ᱡᱷᱚᱛᱚ ᱠᱟᱛᱷᱟ ᱨᱮ ᱱᱤᱥᱪᱤᱱᱛᱚᱭ ᱛᱟᱦᱮᱱᱟ᱾ ᱡᱟᱦᱟᱸᱭ ᱜᱮ ᱱᱚᱣᱟ ᱢᱟᱹᱪᱤ ᱨᱮ ᱫᱩᱲᱩᱵ ᱟᱭ, ᱩᱱᱤ ᱜᱮ ᱡᱷᱚᱛᱚ ᱠᱟᱛᱷᱟ ᱨᱮ ᱱᱤᱥᱪᱤᱱᱛᱚᱭ ᱛᱟᱦᱮᱱᱟ᱾ ᱡᱮᱞᱮᱠᱟ, ᱛᱮᱦᱮᱧ ᱜᱟᱯᱟ ᱡᱟᱦᱟᱸ ᱵᱟᱝ ᱡᱟᱦᱟᱸ ᱴᱷᱟᱶ ᱨᱮ ᱡᱟᱦᱟᱸ ᱜᱮ ᱡᱟᱦᱟᱱᱟᱜ ᱜᱮ ᱜᱩᱱ ᱠᱚ ᱢᱮᱱᱟᱜᱼᱟ᱾ ᱡᱮᱞᱮᱠᱟ, ᱛᱮᱦᱮᱧ ᱜᱟᱯᱟ ᱡᱟᱦᱟᱸ ᱵᱟᱝ ᱡᱟᱦᱟᱸ ᱴᱷᱟᱶ ᱨᱮ ᱡᱟᱦᱟᱱᱟᱜ ᱜᱮ ᱜᱩᱱ ᱠᱚ ᱢᱮᱱᱟᱜᱼᱟ, ᱚᱱᱠᱟ ᱜᱮ ᱦᱤᱨᱫᱟᱹᱭ ᱢᱟᱹᱪᱤ ᱨᱮᱱᱟᱜ ᱜᱩᱱ ᱠᱟᱱᱟ, ᱚᱠᱟ ᱦᱚᱸ ᱪᱤᱱᱛᱟᱹ ᱜᱮ ᱵᱟᱝ ᱦᱤᱡᱩᱜᱼᱟ᱾ ᱦᱤᱨᱫᱟᱹᱭ ᱢᱟᱹᱪᱤ ᱨᱮᱱᱟᱜ ᱜᱩᱱ ᱜᱮ ᱠᱟᱱᱟ, ᱚᱠᱟ ᱦᱚᱸ ᱪᱤᱱᱛᱟᱹ ᱜᱮ ᱵᱟᱝ ᱦᱤᱡᱩᱜᱼᱟ᱾ ᱱᱚᱣᱟ ᱦᱤᱨᱫᱟᱹᱭ ᱢᱟᱹᱪᱤ ᱨᱮ ᱫᱩᱲᱩᱵ ᱨᱮᱱᱟᱜ ᱛᱷᱩᱢ ᱟᱯᱮ ᱯᱮ ᱧᱟᱢ ᱟᱠᱟᱣᱱᱟ᱾ ᱚᱱᱟ ᱠᱷᱟᱹᱛᱤᱨ ᱛᱮ ᱡᱟᱦᱟᱱ ᱠᱟᱹᱢᱤ ᱚᱠᱛᱚ ᱥᱟᱨᱟ ᱜᱷᱟᱹᱲᱤ ᱦᱤᱨᱫᱟᱹᱭ ᱢᱟᱹᱪᱤ ᱨᱮ ᱫᱩᱲᱩᱵ ᱛᱟᱦᱮᱱ ᱯᱮ᱾ ᱦᱤᱨᱫᱟᱹᱭ ᱢᱟᱹᱪᱤ ᱨᱮ ᱫᱩᱲᱩᱵ ᱨᱮᱱᱟᱜ ᱛᱷᱩᱢ ᱟᱯᱮ ᱯᱮ ᱧᱟᱢ ᱟᱠᱟᱣᱱᱟ᱾ ᱚᱱᱟ ᱠᱷᱟᱹᱛᱤᱨ ᱛᱮ ᱡᱟᱦᱟᱱ ᱠᱟᱹᱢᱤ ᱚᱠᱛᱚ ᱜᱮ ᱥᱟᱨᱟ ᱜᱷᱟᱹᱲᱤ ᱦᱤᱨᱫᱟᱹᱭ ᱢᱟᱹᱪᱤ ᱨᱮ ᱫᱩᱲᱩᱵ ᱛᱟᱦᱮᱱ ᱯᱮ᱾ ᱦᱤᱛᱞᱟᱹᱭ ᱥᱚᱨᱮᱥ ᱟᱱ ᱵᱮᱱᱟᱣ ᱞᱟᱹᱜᱤᱫ ᱛᱮ ᱥᱚᱦᱟᱜᱽ ᱟᱨ ᱥᱚᱯᱚᱦᱚᱫ ᱥᱟᱶᱛᱮ ᱫᱟᱲᱮᱭᱟᱱᱟᱜ ᱨᱩᱯ ᱟᱫᱮᱨ ᱡᱚᱝ ᱢᱮ᱾ ᱥᱚᱨᱮᱥ ᱟᱱ ᱵᱮᱱᱟᱣ ᱞᱟᱹᱜᱤᱫ ᱛᱮ ᱥᱚᱦᱟᱜᱽ ᱟᱨ ᱥᱚᱯᱚᱦᱚᱫ ᱥᱟᱶᱛᱮ ᱫᱟᱲᱮᱭᱟᱱᱟᱜ ᱨᱩᱯ ᱟᱫᱮᱨ ᱡᱚᱝ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾